ᱠᱟᱹᱣᱥᱤᱞᱤᱝ ᱜᱮ᱾ ᱟᱨ ᱚᱠᱟ ᱨᱤᱱᱤᱡ ᱠᱟᱱᱟᱢ ᱵᱚᱭᱦᱟ ᱟᱢ ᱫᱚ? ᱟᱪᱪᱷᱟ, ᱵᱷᱟᱹᱴᱤ ᱨᱤᱱᱤᱡ ᱠᱟᱱᱟᱢ? ᱚ᱾ ᱟᱨ ᱠᱨᱤᱥᱱᱟ ᱢᱩᱨᱢᱩ ᱛᱤ ᱛᱮ ᱪᱟᱞᱚᱜ ᱠᱟᱱᱟ ᱱᱟᱦᱟᱜ᱾ ᱟᱫᱚ ᱡᱚᱛᱚ ᱦᱚᱲ ᱜᱮ ᱦᱟᱛ ᱛᱟᱞᱤ ᱟᱛᱮ ᱠᱟᱹᱴᱤᱡ ᱱᱩᱭᱟᱜ ᱤᱭᱟᱹ ᱚᱲᱟᱜ ᱧᱚᱜᱟ᱾ ᱦᱳᱭ, ᱢᱟᱹᱭ ᱜᱤᱫᱽᱨᱟᱹ᱾ ᱠᱟᱨᱮᱱᱰᱤ ᱠᱷᱚᱱᱟᱜ ᱟᱹᱰᱤ ᱥᱟᱺᱜᱤᱧ ᱫᱚ ᱠᱟᱨᱮᱱᱰᱤ ᱫᱚ ᱟᱞᱮ ᱴᱩᱰᱩᱣᱟᱜ ᱥᱟᱹᱜᱩᱱ ᱛᱤ ᱛᱮ ᱪᱟᱞᱚᱜᱚᱜ ᱠᱟᱱᱟ᱾ ᱢᱟ ᱠᱟᱹᱴᱤᱡ ᱛᱤ ᱛᱷᱟᱭᱚ ᱠᱟᱛᱮ ᱱᱩᱠᱤᱱ ᱦᱚᱸ ᱟᱹᱰᱤ ᱥᱟᱺᱜᱤᱧ ᱠᱷᱚᱱ ᱠᱤᱱ ᱥᱮᱴᱮᱨ ᱟᱠᱟᱱᱟ᱾ ᱥᱟᱹᱜᱩᱱ ᱛᱤ ᱛᱮ ᱪᱟᱞᱚᱜ ᱠᱟᱱᱟ᱾ ᱟᱹᱰᱤ ᱟᱹᱰᱤ ᱥᱟᱨᱦᱟᱣ ᱠᱤᱱ ᱢᱟ ᱱᱩᱠᱤᱱ ᱦᱚᱸ᱾ ᱛᱤᱱᱟᱹᱜ ᱥᱟᱺᱜᱤᱧ ᱠᱷᱚᱱ ᱪᱚᱠᱤᱱ ᱯᱟᱞᱮ ᱠᱤᱱ ᱦᱮᱡ ᱟᱠᱟᱱᱟ, ᱟᱫᱚ ᱠᱩᱞᱤ ᱧᱚᱜ ᱠᱤᱱᱟ ᱵᱚᱱ᱾ ᱛᱤᱱᱟᱹᱜ ᱥᱟᱺᱜᱤᱧ ᱠᱷᱚᱱ ᱵᱤᱱ ᱦᱮᱡ ᱟᱠᱟᱱᱟ? ᱠᱚᱞᱟᱵᱟᱲᱤᱭᱟᱹ ᱠᱷᱚᱱ᱾ ᱠᱚᱞᱟᱵᱟᱲᱤᱭᱟᱹ ᱫᱚ ᱰᱩᱢᱩᱨᱤᱭᱟᱹ? ᱟᱪᱪᱷᱟ, ᱟᱢ ᱦᱚᱸ ᱟᱹᱰᱤ ᱥᱟᱺᱜᱤᱧ ᱠᱷᱚᱱ ᱜᱮᱢ ᱦᱮᱡ ᱟᱠᱟᱱᱟ, ᱦᱮᱸ? ᱤᱧ ᱧᱩᱛᱩᱢ ᱫᱚ ᱥᱟᱨᱤᱛᱟ ᱥᱚᱨᱮᱱ᱾ ᱥᱟᱨᱤᱛᱟ ᱥᱚᱨᱮᱱ᱾ ᱟᱹᱰᱤ ᱟᱹᱰᱤ ᱥᱟᱨᱦᱟᱣ, ᱟᱢ ᱟᱹᱰᱤ ᱥᱟᱺᱜᱤᱧ ᱠᱷᱚᱱᱮᱢ ᱦᱮᱡ ᱟᱠᱟᱱᱟ᱾ ᱟᱪᱪᱷᱟ, ᱱᱚᱣᱟ ᱥᱤᱨᱯᱟᱹ ᱫᱚ ᱱᱟᱦᱟᱜ ᱥᱤᱠᱟᱨ ᱥᱚᱨᱮᱱᱟᱜ ᱥᱟᱹᱜᱩᱱ ᱛᱤ ᱛᱮ ᱪᱟᱞᱚᱜ ᱠᱟᱱᱟ᱾ ᱦᱮᱸ᱾ ᱛᱚ ᱢᱟᱹᱭ, ᱟᱢ ᱚᱠᱟ ᱠᱷᱚᱱᱮᱢ ᱦᱮᱡ ᱥᱮᱴᱮᱨ ᱟᱠᱟᱱ ᱛᱟᱵᱚᱱᱟ? ᱥᱟᱨᱡᱚᱢᱫᱟ ᱪᱷᱚᱞᱟᱜᱚᱲᱟ᱾ ᱟᱪᱪᱷᱟ, ᱱᱚᱣᱟ ᱴᱟᱴᱟ ᱥᱩᱨ ᱥᱮᱫ ᱦᱮᱱᱟᱜ ᱫᱚ? ᱚ ᱦᱚᱸ, ᱟᱹᱰᱤ ᱥᱟᱺᱜᱤᱧ ᱠᱷᱚᱱ ᱜᱮ ᱟᱢ ᱦᱚᱸ ᱵᱟᱡᱟᱨ ᱫᱤᱥᱚᱢ ᱠᱷᱚᱱᱮᱢ ᱦᱮᱡ ᱥᱮᱴᱮᱨ ᱟᱠᱟᱱᱟ᱾ ᱟᱫᱚ ᱪᱮᱫ ᱧᱩᱛᱩᱢ ᱠᱚᱞᱮ ᱠᱩᱞᱤ ᱧᱚᱜ ᱢᱮᱭᱟ, ᱪᱮᱫ ᱛᱟᱢ ᱧᱩᱛᱩᱢ? ᱥᱳᱱᱟᱞᱤ ᱟᱞᱫᱟ᱾ ᱥᱳᱱᱟᱞᱤ ᱟᱞᱫᱟ᱾ ᱟᱹᱰᱤ ᱟᱹᱰᱤ ᱥᱟᱨᱦᱟᱣ ᱟᱢ ᱦᱚᱸ᱾ ᱟᱫᱚ ᱟᱞᱮ ᱱᱚᱣᱟ ᱵᱷᱟᱹᱴᱤᱱ ᱟᱹᱛᱩ ᱦᱮᱡ ᱠᱟᱛᱮ ᱪᱮᱫ ᱞᱮᱠᱟ ᱨᱟᱹᱥᱠᱟᱹᱢ ᱵᱩᱡᱷᱟᱹᱣ ᱠᱮᱫᱟ ᱥᱮ ᱵᱟᱝ ᱜᱮ? ᱟᱫᱚ ᱟᱢ ᱦᱚᱸ ᱠᱟᱹᱴᱤᱡ ᱞᱟᱹᱭ ᱧᱚᱜ ᱢᱮ᱾ ᱟᱨᱚ ᱱᱚᱝᱠᱟ ᱜᱮ ᱡᱟᱦᱟᱸ ᱛᱤᱥ ᱜᱮ ᱯᱨᱳᱜᱨᱟᱢ ᱠᱷᱚᱱ ᱦᱤᱡᱩᱜ ᱢᱮ, ᱦᱮᱸ ᱥᱮ? ᱟᱫᱚ ᱟᱹᱰᱤ ᱨᱟᱹᱥᱠᱟᱹᱧ ᱵᱩᱡᱷᱟᱹᱣ ᱠᱟᱱᱟ᱾ ᱯᱮᱦᱞᱤ ᱵᱟᱨ ᱜᱮ ᱦᱤᱡᱩᱜ ᱠᱟᱱᱟ᱾ ᱟᱨ ᱱᱚᱣᱟ ᱨᱮᱦᱚᱸ ᱥᱚᱱᱟᱯᱷᱩᱞᱤ ᱜᱮ ᱢᱮᱱᱟᱜᱼᱟ᱾ ᱱᱚᱣᱟ ᱨᱮᱦᱚᱸ ᱱᱟᱜ ᱥᱚᱱᱟᱯᱷᱩᱞᱤ ᱜᱮ ᱢᱮᱱᱟᱜᱼᱟ᱾ ᱱᱚᱣᱟ ᱫᱚ 17 ᱱᱚᱢᱵᱚᱨ ᱯᱨᱟᱭᱤᱡᱽ ᱠᱟᱱᱟ᱾ ᱟᱫᱚ ᱱᱩᱭ ᱢᱟᱹᱭ ᱜᱤᱫᱽᱨᱟᱹ ᱵᱚᱱ ᱠᱩᱞᱤᱭᱮᱭᱟ ᱚᱠᱟ ᱠᱷᱚᱱ ᱛᱤᱱᱟᱹᱜ ᱥᱟᱺᱜᱤᱧ ᱠᱷᱚᱱᱮ ᱥᱮᱴᱮᱨ ᱟᱠᱟᱱᱟᱭ᱾ ᱟᱫᱚ ᱚᱱᱟ ᱫᱚ ᱧᱩᱛᱩᱢ ᱵᱚᱱ ᱠᱩᱞᱤᱭᱮᱭᱟ, ᱪᱮᱫ ᱛᱟᱭ ᱧᱩᱛᱩᱢ? ᱟᱨ ᱪᱮᱫ ᱛᱟᱭ ᱧᱩᱛᱩᱢ? ᱞᱩᱠᱠᱷᱤ ᱴᱩᱰᱩ᱾ ᱞᱩᱠᱠᱷᱤ ᱴᱩᱰᱩ᱾ ᱟᱢ ᱫᱚ ᱛᱤᱱᱟᱹᱜ ᱥᱟᱺᱜᱤᱧ ᱠᱷᱚᱱᱮᱢ ᱥᱮᱴᱮᱨ ᱟᱠᱟᱱᱟ? ᱵᱷᱟᱹᱴᱤ ᱨᱤᱱᱤᱡ ᱠᱟᱹᱱᱟᱹᱧ᱾ ᱛᱤᱱ ᱨᱤᱱᱤᱡ ᱠᱟᱱ ᱜᱮᱭᱟ? ᱛᱤ ᱛᱷᱟᱭᱚ ᱵᱚ ᱵᱟᱡᱟᱣᱟ᱾ ᱛᱤ ᱛᱷᱟᱭᱚ ᱫᱚ ᱟᱞᱚ ᱵᱚᱱ ᱱᱚᱰᱮ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱢᱟᱹᱨᱰᱤᱭᱟᱜ ᱥᱟᱹᱜᱩᱱ ᱛᱤ ᱛᱮ ᱪᱟᱞᱟᱣᱜᱚᱜᱼᱟ᱾ ᱱᱚᱣᱟ ᱫᱚ ᱱᱟᱦᱟᱜ 11 ᱱᱚᱢᱵᱚᱨ ᱯᱨᱟᱭᱤᱡᱽ ᱠᱟᱱᱟ ᱱᱟᱦᱟᱜ, ᱰᱨᱮᱥᱤᱝ ᱴᱮᱵᱚᱞ, ᱡᱟᱦᱟᱸ ᱫᱚ ᱧᱟᱢ ᱟᱠᱟᱫ ᱟᱭ ᱨᱩᱢᱩᱱᱤ ᱥᱚᱨᱮᱱ᱾ ᱟᱹᱞᱤᱧ ᱫᱚ ᱣᱮᱥᱴ ᱵᱮᱝᱜᱚᱞ ᱠᱷᱚᱱᱟᱜ ᱞᱤᱧ ᱦᱮᱡ ᱟᱠᱟᱱᱟ᱾ ᱟᱹᱛᱩ ᱧᱩᱛᱩᱢ ᱪᱮᱫ ᱞᱟᱹᱭ ᱜᱮᱭᱟ ᱯᱮ? ᱴᱤᱠᱤᱭᱟᱹ ᱵᱟᱥᱟ᱾ ᱟᱹᱞᱤᱧ ᱥᱟᱺᱜᱤᱧ ᱠᱷᱚᱱ ᱦᱮᱡ ᱥᱮᱴᱮᱨ ᱟᱠᱟᱱ ᱛᱟᱵᱚᱱᱟᱭ᱾ ᱚᱠᱟᱨᱮ? ᱠᱮᱢᱮᱨᱟᱢᱮᱱ ᱟᱨ ᱠᱟᱹᱴᱤᱡ ᱛᱤ ᱛᱷᱟᱭᱚ ᱵᱚᱱ, ᱟᱹᱰᱤ ᱡᱳᱨ ᱵᱚᱱ ᱠᱚᱧᱡᱩᱥ ᱮᱫ ᱫᱚ᱾ ᱵᱟᱝ, ᱱᱚᱝᱠᱟ ᱨᱮᱫᱚ᱾ ᱟᱫᱚ ᱱᱚᱣᱟ ᱫᱚ ᱱᱟᱜ ᱯᱨᱚᱛᱷᱚᱢ ᱯᱨᱟᱭᱤᱡᱽ ᱠᱟᱱᱟ ᱱᱟᱦᱟᱜ᱾ ᱟᱨ ᱟᱹᱰᱤ ᱟᱹᱰᱤ ᱥᱟᱨᱦᱟᱣ ᱱᱚᱰᱮ ᱦᱮᱡ ᱠᱟᱛᱮ᱾ ᱟᱨ ᱧᱩᱛᱩᱢ ᱠᱚ, ᱟᱹᱛᱩ ᱧᱩᱛᱩᱢ ᱠᱚ ᱪᱮᱫ ᱠᱚ ᱠᱟᱹᱴᱤᱡ ᱞᱟᱹᱭ ᱧᱚᱜ ᱟᱹᱞᱤᱧ ᱫᱚ ᱥᱟᱵ ᱠᱚᱨᱮ ᱵᱤᱱ᱾ ᱟᱹᱞᱤᱧᱟᱜ ᱧᱩᱛᱩᱢ ᱫᱚ ᱥᱩᱢᱤᱛᱨᱟ ᱢᱟᱨᱰᱤ, ᱟᱹᱛᱩ ᱫᱚ ᱛᱤᱨᱤᱞᱰᱤ᱾ ᱟᱨ ᱱᱚᱣᱟ ᱫᱚ ᱱᱟᱜ ᱯᱨᱚᱛᱷᱚᱢ ᱯᱨᱟᱭᱤᱡᱽ ᱠᱟᱱᱟ᱾ ᱟᱨ ᱱᱚᱣᱟ ᱯᱨᱟᱭᱤᱡᱽ ᱫᱚ ᱱᱚᱣᱟ ᱵᱟᱜᱽ ᱴᱚᱞᱟ ᱴᱚᱞᱟ ᱢᱟᱹᱡᱷᱤ ᱢᱟᱱ ᱨᱟᱹᱛᱤ ᱢᱩᱨᱢᱩ ᱟᱨ ᱥᱟᱶᱛᱮ ᱞᱚᱜᱚᱱ ᱥᱚᱨᱮᱱᱟᱜ ᱥᱟᱹᱜᱩᱱ ᱛᱤ ᱟᱨ ᱱᱚᱜᱼᱚᱭ ᱱᱤᱛᱚᱜ ᱫᱚ ᱚᱰᱚᱠ ᱦᱩᱭ ᱠᱟᱱᱟ ᱠᱩᱞᱦᱤ ᱫᱟᱬᱟᱱ᱾ ᱧᱮᱞ ᱫᱟᱲᱮᱭᱟᱜ ᱠᱟᱱᱟ ᱯᱮ, ᱟᱨ ᱠᱩᱞᱦᱤ ᱱᱟᱜ ᱞᱮ ᱫᱟᱬᱟᱱ ᱠᱟᱱᱟ, ᱦᱮᱸᱥᱮ᱾ ᱟᱨ ᱥᱟᱱᱟᱢ ᱠᱚᱜᱮ ᱡᱚᱦᱟᱨ ᱜᱟᱛᱮ ᱠᱚ᱾ ᱟᱨ ᱵᱷᱚᱭᱮᱥ ᱤᱧ ᱠᱚᱵᱷᱟᱨ ᱮᱫᱼᱟ ᱥᱮ ᱪᱤᱠᱟᱹᱛᱮ ᱥᱮ ᱱᱚᱰᱮ ᱥᱮ ᱯᱩᱨᱟᱹ ᱥᱮᱨᱮᱧ ᱠᱚᱠᱚ ᱪᱟᱹᱞᱩ ᱟᱠᱟᱫᱼᱟ, ᱛᱚ ᱚᱱᱟ ᱞᱟᱹᱜᱤᱫ ᱦᱟᱸᱜ ᱵᱷᱚᱭᱮᱥ ᱠᱚᱵᱷᱟᱨ ᱦᱩᱭᱩᱜ ᱠᱟᱱᱟ᱾ ᱟᱨ ᱛᱮᱦᱮᱧ ᱫᱚ ᱢᱟᱹᱭ ᱛᱟᱞᱮ ᱠᱮᱢᱨᱟ ᱥᱟᱵ ᱟᱠᱟᱫᱼᱟᱭ, ᱦᱮᱸ ᱥᱮ, ᱟᱡ ᱤᱧ ᱠᱮᱢᱨᱟ ᱦᱚᱪᱚᱭᱮ ᱠᱟᱱᱟ ᱛᱮᱦᱮᱧ ᱫᱚ᱾ ᱟᱨ ᱟᱞᱮ ᱫᱚᱞᱮ ᱛᱟᱲᱟᱢ ᱟᱠᱟᱫᱼᱟ, ᱦᱮᱸ ᱥᱮ, ᱟᱨ ᱱᱩᱠᱩ ᱢᱟᱹᱭ ᱛᱟᱹᱠᱤᱱ ᱜᱮ ᱛᱟᱲᱟᱢ ᱟᱠᱟᱫ ᱞᱮ, ᱟᱨ ᱠᱩᱞᱦᱤ ᱞᱮ ᱫᱟᱬᱟ ᱧᱚᱜ ᱠᱟᱱᱟ, ᱦᱮᱸ ᱥᱮ᱾ ᱟᱨ ᱡᱟᱦᱟᱸ ᱤᱭᱟᱹ ᱠᱚᱨᱮ ᱢᱟᱲᱟᱝ ᱥᱮᱫ ᱠᱚᱨᱮ ᱢᱟ ᱵᱷᱤᱰᱤᱭᱳ ᱠᱚ ᱵᱟᱹᱧ ᱵᱮᱱᱟᱣ ᱫᱟᱲᱮᱭᱟᱜ ᱱᱟ, ᱟᱨ ᱞᱟᱥᱴ ᱵᱮᱲᱟ ᱨᱮᱜᱮᱧ ᱵᱷᱤᱰᱤᱭᱳ ᱧᱚᱜᱮᱜᱼᱟ, ᱦᱮᱸ ᱥᱮ᱾ ᱟᱨ ᱜᱚᱴᱟ ᱠᱩᱞᱦᱤ ᱠᱚ ᱥᱟᱡᱟᱣ ᱟᱠᱟᱫᱼᱟ, ᱦᱮᱸ ᱥᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱟᱡᱟᱣ ᱪᱮᱫ ᱪᱚᱨᱚᱠ ᱧᱮᱞᱛᱮ᱾ ᱱᱚᱜᱼᱚᱭ ᱱᱚᱰᱮ ᱠᱚ ᱯᱳᱥᱴᱟᱨ ᱠᱚ ᱞᱟᱜᱟᱣ ᱟᱠᱟᱫᱼᱟ ᱥᱮ ᱡᱟᱦᱮᱨ ᱰᱟᱝᱨᱤ ᱨᱮᱱᱟᱜ, ᱛᱚ ᱵᱟᱴ ᱧᱮᱞ ᱯᱮ ᱪᱚᱞᱚ᱾ ᱟᱨ ᱱᱚᱣᱟ ᱥᱟᱡᱟᱣ ᱧᱮᱞ ᱛᱮᱢᱟ ᱟᱹᱰᱤ ᱪᱚᱨᱚᱠ ᱧᱮᱞᱚᱜ ᱠᱟᱱᱟ, ᱵᱟᱯᱞᱟ ᱚᱲᱟᱜ ᱦᱚᱸ ᱵᱟᱭ ᱫᱟᱲᱮᱭᱟᱜᱼᱟ ᱱᱩᱱᱟᱹᱜ ᱪᱮᱦᱨᱟ ᱠᱚ ᱥᱟᱡᱟᱣ ᱟᱠᱟᱫᱼᱟ᱾ ᱟᱨ ᱧᱤᱫᱟᱹ ᱪᱮᱫ ᱪᱚᱨᱚᱠ ᱛᱟᱦᱮᱸ ᱧᱮᱞᱚᱜᱼᱟ, ᱯᱩᱨᱟᱹ ᱞᱟᱭᱴᱤᱝ, ᱞᱮᱠᱤᱱ ᱥᱮᱛᱟᱜ ᱫᱚ ᱩᱱᱟᱹᱜ ᱯᱷᱳᱠᱟᱥ ᱵᱟᱝ ᱮᱢᱮ᱾ ᱟᱨ ᱤᱧᱟᱹᱜ ᱠᱮᱢᱮᱨᱟ ᱨᱮ ᱪᱮᱫ ᱞᱮᱠᱟ ᱧᱮᱞᱚᱜ ᱠᱟᱱᱟ ᱵᱟᱹᱧ ᱧᱮᱞ ᱫᱟᱲᱮᱭᱟᱜ ᱠᱟᱱᱟ, ᱵᱟᱴ ᱪᱮᱦᱨᱟ ᱜᱮ ᱧᱮᱞᱚᱜ ᱠᱟᱱᱟ᱾ ᱟᱨ ᱱᱚᱝᱠᱟ ᱛᱮ ᱧᱮᱞ ᱫᱟᱲᱮᱭᱟᱜ ᱠᱟᱱᱟ, ᱟᱹᱰᱤ ᱡᱤᱞᱤᱧ ᱱᱚᱝᱠᱟ ᱜᱮᱠᱚ ᱥᱟᱡᱟᱣ ᱟᱠᱟᱫᱼᱟ, ᱟᱹᱰᱤ ᱡᱤᱞᱤᱧ ᱱᱚᱝᱠᱟ ᱜᱮᱠᱚ ᱥᱟᱡᱟᱣ ᱟᱠᱟᱫᱼᱟ᱾ ᱛᱤᱱᱟᱹᱜ ᱡᱤᱞᱤᱧ ᱤᱫᱤ ᱪᱚᱝ, ᱢᱩᱪᱟᱹᱫ ᱜᱮ ᱵᱟᱝ ᱢᱩᱪᱟᱹᱫᱚᱜ ᱠᱟᱱᱟ᱾ ᱱᱤᱛᱚᱜ ᱥᱴᱮᱯ ᱵᱟᱭ ᱥᱴᱮᱯ ᱠᱚ ᱥᱟᱡᱟᱣ ᱟᱠᱟᱫᱼᱟ ᱯᱩᱨᱟᱹ᱾ ᱱᱩᱱᱟᱹᱜ ᱡᱤᱞᱤᱧ ᱠᱷᱟᱱ ᱱᱚᱛᱮ ᱟᱨ ᱦᱟᱱᱛᱮ ᱚᱱᱟ ᱵᱷᱮᱜᱟᱨ, ᱦᱟᱱᱮ ᱧᱮᱞ ᱫᱟᱲᱮᱭᱟᱜ ᱠᱟᱱᱟ, ᱚᱱᱛᱮ ᱫᱚ ᱵᱷᱮᱜᱟᱨ ᱜᱮᱠᱚ ᱥᱟᱡᱟᱣ ᱟᱠᱟᱫᱼᱟ᱾ ᱡᱷᱟᱹᱞ ᱠᱷᱚᱱᱟᱜ ᱧᱮᱞᱚᱜ ᱠᱟᱱᱟ ᱦᱮᱸ ᱥᱮ᱾ ᱛᱚ ᱱᱚᱝᱠᱟ ᱜᱮ ᱟᱹᱰᱤ ᱪᱮᱦᱨᱟ ᱥᱟᱡᱟᱣ ᱦᱩᱭ ᱟᱠᱟᱱᱟ᱾ ᱥᱟᱡᱟᱣ ᱧᱮᱞ ᱜᱮᱞᱮ ᱦᱮᱡ ᱟᱠᱟᱱᱟ ᱟᱨ ᱫᱟᱬᱟ ᱵᱟᱲᱟᱭ ᱠᱟᱱᱟᱞᱮ ᱠᱟᱹᱴᱤᱡ ᱥᱮᱛᱟᱜ ᱥᱮᱛᱟᱜ ᱨᱮ ᱥᱮ᱾ ᱟᱨ ᱚᱱᱛᱮ ᱮᱱᱮᱡ ᱧᱮᱞ ᱠᱷᱟᱡ ᱞᱮ ᱦᱮᱡ ᱮᱱᱟ ᱟᱨ ᱪᱚᱞᱚ ᱠᱟᱹᱴᱤᱡ ᱠᱩᱞᱦᱤ ᱠᱚᱵᱚ ᱫᱟᱬᱟ ᱧᱚᱜ ᱠᱷᱟᱡ ᱥᱮ, ᱟᱨ ᱜᱚᱴᱟ ᱠᱚᱞᱮ ᱫᱟᱬᱟ ᱫᱟᱲᱮᱭᱟᱜ ᱠᱟᱱᱟ ᱥᱮᱞᱮ ᱵᱟᱝ ᱦᱮᱸ ᱥᱮ, ᱛᱟᱨᱟ ᱛᱟᱨᱟ ᱞᱮ ᱫᱟᱬᱟᱭᱮᱫᱼᱟ᱾ ᱛᱚ ᱧᱮᱞ ᱜᱮ᱾ ᱟᱨ ᱱᱚᱰᱮ ᱫᱚ ᱧᱤᱫᱟᱹ ᱰᱤᱡᱮ ᱮᱱᱮᱡ ᱛᱮ ᱦᱩᱭᱱᱟ᱾ ᱟᱨ ᱦᱟᱸᱰᱮ ᱡᱟᱦᱟᱸ ᱨᱮ ᱟᱞᱮ ᱡᱟᱦᱟᱸ ᱢᱟᱲᱟᱝ ᱥᱮᱫ ᱵᱷᱤᱰᱤᱭᱳ ᱠᱚᱯᱮ ᱧᱮᱞ ᱞᱟᱜᱼᱟ, ᱛᱚ ᱚᱸᱰᱮ ᱫᱚ ᱛᱩᱢᱫᱟᱜ ᱴᱟᱢᱟᱠ ᱛᱮ ᱥᱮᱨᱮᱧ ᱨᱟᱦᱟ ᱛᱮ ᱮᱱᱮᱡ ᱦᱩᱭᱱᱟ ᱦᱮᱸ ᱥᱮ᱾ ᱟᱨ ᱱᱚᱰᱮ ᱫᱚ ᱰᱤᱡᱮ ᱛᱮᱠᱚ ᱮᱱᱮᱡ ᱞᱮᱫ ᱛᱟᱦᱮᱸ ᱠᱟᱱᱟ, ᱮᱱᱮᱡ ᱛᱟᱦᱮᱸ ᱠᱟᱱᱟ ᱠᱚ᱾ ᱟᱨ ᱵᱟᱴ ᱱᱚᱜᱼᱚᱭ ᱢᱩᱪᱟᱹᱫ ᱠᱟᱱᱟ, ᱱᱚᱛᱮ ᱨᱮ ᱧᱮᱞ ᱯᱮ ᱵᱷᱤᱛ ᱨᱮᱱᱟᱜ ᱰᱤᱡᱟᱭᱤᱱ ᱠᱚ ᱦᱟᱞᱠᱟ ᱯᱷᱩᱞᱠᱟ ᱛᱚ ᱫᱮᱠᱷᱟ ᱫᱟᱜ ᱠᱟᱱᱟ᱾ ᱛᱚ ᱱᱚᱛᱮ ᱫᱚ ᱜᱚᱴᱟ ᱫᱚ ᱵᱟᱠᱚ ᱰᱤᱡᱟᱭᱤᱱ ᱠᱚᱨᱟᱣ ᱠᱟᱜᱼᱟ᱾ ᱛᱚ ᱟᱨ ᱢᱤᱫᱴᱤᱡ ᱠᱩᱞᱦᱤ ᱡᱟᱦᱟᱸ ᱞᱮ ᱵᱚᱞᱚ ᱞᱮᱱᱟ, ᱚᱱᱟ ᱠᱩᱞᱦᱤ ᱯᱩᱨᱟᱹ ᱠᱚ ᱰᱤᱡᱟᱭᱤᱱ ᱞᱮᱫᱟ᱾ ᱛᱚ ᱠᱮᱢᱨᱟ ᱜᱮ ᱵᱟᱹᱧ ᱠᱮᱢᱨᱟ ᱫᱟᱲᱮᱭᱟᱜᱼᱟ ᱥᱮ, ᱛᱚ ᱵᱷᱤᱲ ᱟᱹᱰᱤ ᱥᱚᱠᱛᱚ ᱠᱚ ᱛᱟᱦᱮᱸ ᱠᱟᱱᱟ ᱥᱮ, ᱜᱚᱴᱟ ᱯᱤᱸᱰᱟᱹ ᱦᱚᱲ ᱠᱚ ᱫᱩᱲᱩᱵ ᱠᱟᱱᱟ᱾ ᱱᱚᱣᱟ ᱫᱚ ᱚᱱᱛᱮ ᱯᱤᱸᱰᱟᱹ ᱫᱚ ᱠᱟᱹᱴᱤᱡ ᱠᱷᱟᱹᱞᱤ ᱠᱷᱟᱹᱞᱤ ᱜᱮᱭᱟ, ᱚᱱᱟ ᱞᱟᱹᱜᱤᱫ᱾ ᱟᱨ ᱱᱚᱜᱼᱚᱭ ᱱᱚᱣᱟ ᱫᱚ ᱟᱞᱮ ᱠᱩᱞᱦᱤ ᱞᱮ ᱵᱚᱞᱚᱱ, ᱡᱟᱦᱟᱸ ᱠᱩᱞᱦᱤ ᱡᱤᱞ ᱡᱚᱢ ᱞᱮ ᱦᱮᱡ ᱟᱠᱟᱱᱟ, ᱚᱱᱟ ᱠᱩᱞᱦᱤ ᱱᱟᱦᱟᱜ ᱞᱮ ᱵᱚᱞᱚᱱ ᱠᱟᱱᱟ ᱱᱚᱜᱼᱚᱭ ᱛᱟᱹᱨᱤᱡ᱾ ᱟᱨ ᱱᱚᱣᱟ ᱫᱚ ᱵᱟᱲᱜᱮ ᱫᱩᱣᱟᱹᱨ ᱥᱮᱫ ᱛᱮᱞᱮ ᱵᱚᱞᱚᱱ ᱠᱟᱱᱟ ᱥᱮ, ᱱᱚᱛᱮ ᱦᱚᱸ ᱱᱚᱜᱼᱚ ᱱᱚᱝᱠᱟ ᱦᱟᱞᱠᱟ ᱯᱷᱩᱞᱠᱟ ᱜᱮᱠᱚ ᱥᱟᱡᱟᱣ ᱟᱠᱟᱫ, ᱛᱚ ᱵᱟᱴ ᱪᱮᱦᱨᱟ ᱜᱮᱭᱟ, ᱥᱟᱡᱟᱣ ᱟᱠᱟᱫ ᱠᱚ ᱛᱚᱵᱮ᱾ ᱛᱚ ᱟᱨ ᱪᱚᱞᱚ, ᱛᱚ ᱱᱮᱜᱼᱮ ᱱᱤᱝᱠᱟᱹ ᱜᱮ ᱵᱷᱤᱰᱤᱭᱳ ᱠᱚ ᱛᱟᱦᱮᱸ ᱠᱟᱱᱟ, ᱛᱚ ᱦᱟᱞᱠᱟ ᱯᱷᱩᱞᱠᱟ ᱜᱮ, ᱟᱨ ᱯᱷᱩᱞ ᱵᱷᱤᱰᱤᱭᱳ ᱢᱟ ᱵᱟᱹᱧ ᱟᱹᱜᱩ ᱫᱟᱲᱮᱭᱟᱜᱼᱟ, ᱵᱟᱥ ᱮᱱᱮᱡ ᱵᱟᱞᱟ ᱠᱚᱜᱮ ᱡᱟᱹᱥᱛᱤᱧ ᱠᱚᱨᱟᱣ ᱠᱟᱜ ᱱᱟᱹᱧ, ᱚᱱᱟ ᱞᱟᱹᱜᱤᱫ ᱯᱩᱨᱟᱹ ᱠᱚ ᱠᱷᱚᱛᱚᱢ ᱮᱱᱟ᱾ ᱴᱷᱤᱠ ᱜᱮᱭᱟ, ᱱᱤᱝᱠᱟᱹ ᱜᱮ᱾